ᱢᱤᱫ ᱥᱚᱯᱛᱟᱦᱚ ᱞᱟᱹᱜᱤᱫ᱾ ᱟᱨ ᱪᱮᱫ ᱠᱚ ᱞᱟᱹᱭᱟ, ᱵᱟᱯᱞᱟ ᱚᱲᱟᱜ ᱪᱟᱞᱟᱜ ᱠᱟᱱᱟ᱾ ᱢᱤᱫ ᱫᱷᱟᱣ ᱟᱞᱮ ᱫᱚ ᱵᱟᱭ ᱢᱮᱛᱟᱜ ᱞᱮᱭᱟ ᱡᱮ ᱪᱚᱞᱚ ᱵᱚᱞᱮ᱾ ᱢᱟᱱᱮ ᱱᱚᱣᱟ ᱠᱷᱚᱱᱟᱜ ᱫᱩᱠ ᱪᱮᱫ ᱦᱩᱭ ᱫᱟᱲᱮᱭᱟᱜᱼᱟ? ᱚᱱᱟ ᱪᱚᱞᱚᱢᱟᱱ ᱥᱤᱲᱦᱤ ᱨᱮ ᱟᱹᱞᱤᱧ ᱟᱬᱜᱚᱱ ᱠᱟᱱ ᱛᱟᱦᱮᱸᱫ ᱞᱤᱧ, ᱟᱨ ᱠᱚ ᱪᱟᱹᱞᱩ ᱠᱮᱫᱟ ᱠᱚ᱾ ᱥᱟᱹᱜᱩᱱ ᱥᱮᱛᱟᱜ ᱥᱟᱱᱟᱢ ᱠᱚᱜᱮ᱾ ᱤᱧᱟᱹᱜ ᱱᱚᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱟᱹᱰᱤ ᱥᱮᱛᱟᱜ ᱨᱮ ᱵᱷᱤᱰᱤᱭᱳ ᱮᱦᱚᱵ ᱮᱫᱟ, ᱠᱟᱨᱚᱱ ᱱᱤᱛᱚᱜ 6:30 ᱵᱟᱡᱟᱜ ᱠᱟᱱᱟ᱾ ᱟᱨ ᱵᱮᱨᱮᱫ ᱠᱟᱛᱮ ᱯᱩᱨᱟᱹ ᱵᱨᱟᱥ ᱵᱟᱲᱟ ᱠᱟᱛᱮ ᱨᱮᱰᱤ ᱠᱟᱹᱱᱟᱹᱧ ᱢᱤᱫ ᱥᱮᱫ ᱪᱟᱞᱟᱜ ᱞᱟᱹᱜᱤᱫ᱾ ᱪᱟᱞᱟᱣ ᱫᱚ ᱚᱠᱟ ᱛᱮᱦᱚᱸ ᱵᱟᱝ, ᱡᱤᱨᱤ ᱦᱤᱨᱤ ᱛᱮᱦᱮᱧ ᱚᱲᱟᱜ ᱪᱟᱞᱟᱜ ᱠᱟᱱᱟ᱾ ᱛᱚ ᱩᱱᱤᱜᱮ ᱥᱴᱮᱥᱚᱱ ᱤᱧ ᱤᱫᱤ ᱦᱚᱴᱚ ᱠᱟᱭᱟ᱾ ᱳᱭ ᱛᱚᱨᱟ ᱵᱟᱹᱜᱤ ᱦᱚᱴᱚ ᱟᱹᱞᱤᱧ ᱠᱟᱱᱟᱭ, ᱵᱟᱹᱜᱤ ᱦᱚᱴᱚ ᱟᱞᱮ ᱠᱟᱱᱟᱭ᱾ ᱢᱤᱫ ᱥᱚᱯᱛᱟᱦ᱾ ᱢᱤᱫ ᱥᱚᱯᱛᱟᱦᱚ ᱞᱟᱹᱜᱤᱫ᱾ ᱟᱨ ᱪᱮᱫ ᱠᱚ ᱞᱟᱹᱭᱟ, ᱵᱟᱯᱞᱟ ᱚᱲᱟᱜ ᱪᱟᱞᱟᱜ ᱠᱟᱱᱟ᱾ ᱢᱤᱫ ᱫᱷᱟᱣ ᱟᱞᱮ ᱫᱚ ᱵᱟᱭ ᱢᱮᱛᱟᱜ ᱞᱮᱭᱟ ᱡᱮ ᱪᱚᱞᱚ ᱵᱚᱞᱮ᱾ ᱢᱟᱱᱮ ᱱᱚᱣᱟ ᱠᱷᱚᱱᱟᱜ ᱫᱩᱠ ᱪᱮᱫ ᱦᱩᱭ ᱫᱟᱲᱮᱭᱟᱜᱼᱟ? ᱟᱨ ᱡᱟᱦᱟᱸᱭ ᱠᱚ ᱧᱮᱞ ᱞᱮᱠᱷᱟᱱ ᱩᱱᱤ ᱫᱚ ᱴᱟᱭᱤᱢ ᱠᱚᱢ ᱠᱟᱛᱮ ᱠᱚ ᱵᱟᱠᱚ ᱧᱟᱢᱟ, ᱛᱟᱦᱚᱞᱮ ᱜᱮ ᱦᱩᱭᱩᱜ ᱠᱟᱱᱟ᱾ ᱪᱚ ᱛᱟᱦᱚᱞᱮ ᱪᱟᱞᱟᱣ ᱦᱩᱭ ᱞᱮᱱ ᱜᱮ, ᱤᱫᱤ ᱦᱚᱴᱚ ᱠᱟᱭ ᱞᱟᱹᱜᱤᱫ᱾ ᱪᱚ ᱦᱩᱭᱱᱟ? ᱤᱧ ᱫᱚ ᱪᱮᱫ ᱠᱚ ᱞᱟᱹᱭᱟ, ᱥᱟᱭᱠᱮᱞ ᱛᱮᱧ ᱩᱰᱩᱠ ᱠᱟᱱᱟ, ᱠᱤᱱᱛᱩ ᱡᱷᱤᱨᱤ ᱦᱤᱨᱤ ᱥᱟᱹᱛ ᱜᱮ ᱟᱹᱣᱨᱤ ᱦᱩᱭᱩᱜ ᱛᱟᱭᱟ᱾ ᱟᱨ ᱤᱧ ᱪᱮᱫᱠᱟᱭ ᱪᱟᱬ ᱠᱮᱫᱤᱧᱟ, ᱥᱟᱹᱛᱟᱹᱜ ᱢᱮ, ᱥᱟᱹᱛᱟᱹᱜ ᱢᱮ᱾ ᱱᱚᱜᱼᱚᱭ ᱤᱧᱟᱹᱜ ᱥᱟᱭᱠᱮᱞ ᱛᱮᱜᱮᱧ ᱤᱫᱤ ᱦᱚᱴᱚ ᱠᱟᱭᱟ᱾ ᱪᱚ, ᱦᱮᱡ ᱠᱟᱱᱟᱭ, ᱪᱟᱞᱟᱣ ᱞᱮᱱ ᱜᱮᱞᱤᱧ᱾ ᱵᱟᱠᱚ ᱤᱫᱤ ᱠᱟᱜ ᱫᱚ᱾ ᱩᱱᱤ ᱫᱚ ᱞᱟᱦᱟ ᱞᱟᱦᱟᱛᱮ ᱪᱟᱞᱟᱜ ᱠᱟᱱᱟᱭ᱾ ᱥᱟᱭᱠᱮᱞ ᱢᱟ ᱵᱟᱝ ᱪᱟᱞᱟᱜ ᱠᱟᱱ ᱛᱤᱧᱟᱹ᱾ ᱴᱷᱤᱠ ᱜᱮᱭᱟ, ᱛᱟᱦᱚᱞᱮ ᱫᱮᱡ ᱤᱫᱤ ᱞᱮᱜᱤᱧ᱾ ᱢᱟ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱪᱮᱫ ᱠᱚ ᱪᱤᱠᱟᱹᱭ ᱦᱩᱭᱩᱜ ᱠᱟᱱᱟ᱾ ᱦᱮᱸ? ᱚᱠᱟ ᱴᱷᱮᱡ? ᱚᱠᱟ ᱫᱷᱟᱨᱮ? ᱱᱚᱣᱟ ᱫᱷᱟᱨᱮ ᱜᱮ? ᱪᱚᱞᱚ, ᱦᱟᱱᱟ ᱫᱷᱟᱨᱮ ᱛᱟᱵ ᱦᱚᱴᱚ ᱠᱟᱜ ᱢᱮ᱾ ᱟᱞᱟᱝ ᱤᱭᱟᱹ ᱵᱟᱝ, ᱢᱚᱥᱛᱟᱱ ᱫᱚ ᱵᱟᱝ ᱠᱚᱢ ᱛᱟᱞᱟᱝᱟ᱾ ᱩᱱᱟᱹᱜ ᱪᱮᱦᱨᱟᱢ ᱪᱟᱞᱟᱜ ᱠᱟᱱᱟ, ᱟᱨᱚ ᱵᱟᱝ, ᱵᱟᱝ᱾ ᱵᱟᱝ᱾ ᱴᱷᱮᱞᱟᱣ ᱜᱚᱫ ᱠᱟᱹᱫᱤᱧᱟ᱾ ᱱᱚᱜᱼᱚᱭ ᱛᱚᱨᱟ ᱵᱳᱞᱯᱩᱨ ᱥᱴᱮᱥᱚᱱ᱾ ᱪᱤᱞᱤ ᱱᱟ ᱪᱤᱞᱤ? ᱥᱟᱹᱨᱤ ᱥᱮ? ᱚᱱᱠᱟ᱾ ᱛᱟᱲᱟᱢ ᱪᱷᱟᱲᱟ ᱵᱟᱝ? ᱚᱱᱟ ᱪᱚᱞᱚᱢᱟᱱ ᱥᱤᱲᱤ ᱨᱮ ᱟᱹᱞᱤᱧ ᱟᱬᱜᱚᱱ ᱠᱟᱱ ᱛᱟᱦᱮᱸᱫ ᱞᱤᱧ ᱟᱨ ᱠᱚ ᱪᱟᱹᱞᱩ ᱠᱮᱫᱟ ᱠᱚ᱾ ᱟᱹᱞᱤᱧ ᱫᱮᱡ ᱦᱩᱭᱩᱜ ᱛᱟᱹᱞᱤᱧᱟ ᱟᱵᱟᱨ᱾ ᱢᱟᱱᱮ ᱟᱬᱜᱚᱱ ᱱᱚᱛᱮ ᱟᱨᱚ ᱞᱤᱧ ᱯᱟᱹᱪ ᱦᱤᱡᱩᱜ ᱠᱟᱱᱟ᱾ ᱱᱚᱜᱼᱚᱭ ᱟᱹᱜᱩ ᱛᱤᱧ ᱟᱹᱜᱩ ᱦᱚᱴᱚ ᱠᱟᱫᱮᱭᱟ, ᱟᱫᱚ ᱵᱟᱹᱧ ᱵᱩᱡᱽ ᱫᱟᱲᱮᱭᱟᱜ ᱠᱟᱱᱟ, ᱫᱮᱡ ᱦᱚᱴᱚ ᱠᱟᱭᱟᱹᱧ ᱥᱮ ᱤᱧ ᱨᱩᱣᱟᱹᱲ ᱪᱟᱞᱟᱜ᱾ ᱛᱤᱱᱟᱹᱜ ᱜᱷᱟᱹᱲᱤᱡ ᱮᱢ ᱛᱟᱦᱮᱱᱟ? ᱦᱮᱸ᱾ ᱯᱩᱞᱤᱥ ᱠᱚᱠᱚ ᱥᱟᱵ ᱞᱮᱠᱷᱟᱱ ᱡᱷᱟᱢᱮᱞᱟ ᱥᱮᱥ ᱱᱮᱭ᱾ ᱟᱨ ᱢᱟᱱᱟ ᱦᱚᱲᱟᱜ ᱜᱮ ᱮᱠᱫᱚᱢ ᱡᱟᱹᱯᱤᱫ ᱛᱮ ᱮᱠᱫᱚᱢ ᱢᱮᱫ ᱠᱚ ᱪᱮᱫᱠᱟ ᱯᱷᱩᱞᱟᱹᱣ ᱠᱟᱱᱟ᱾ ᱤᱧ ᱦᱚᱞᱟ ᱟᱹᱰᱤ ᱧᱤᱫᱟᱹ ᱵᱟᱹᱧ ᱡᱟᱹᱯᱤᱫ ᱫᱟᱲᱮ ᱟᱠᱟᱫ ᱛᱟᱦᱮᱸᱫ ᱤᱧ, 8ᱴᱟ ᱦᱟᱹᱵᱤᱡ ᱮᱠᱫᱚᱢ ᱵᱮᱸᱜᱮᱫ ᱜᱤᱧ ᱛᱟᱦᱮᱸ ᱠᱟᱱᱟ᱾ ᱡᱟᱹᱯᱤᱫ ᱜᱮ ᱵᱟᱝ ᱡᱟᱹᱯᱤᱫᱚᱜᱼᱟ ᱟᱹᱭᱩᱵ ᱵᱮᱲᱟ ᱢᱮᱫ, ᱟᱨ ᱥᱮᱛᱟᱜ ᱵᱮᱲᱟ ᱫᱚ ᱵᱮᱸᱜᱮᱫ ᱜᱮ ᱵᱟᱝ ᱵᱮᱸᱜᱮᱫ ᱞᱟᱹᱜᱤᱫᱚᱜᱼᱟ᱾ ᱦᱮᱸ᱾ ᱪᱚᱞᱚ᱾ ᱚᱱᱠᱟ ᱛᱮᱢ ᱫᱮᱡᱚᱜᱼᱟ ᱦᱟᱱᱟᱴᱟᱜ ᱤᱭᱟᱹ ᱥᱤᱲᱤ ᱛᱮ? ᱱᱚᱝᱠᱟ ᱛᱮᱧ ᱫᱟᱹᱲ ᱛᱟᱵ ᱞᱮᱠᱷᱟᱱ ᱵᱟᱝ ᱜᱟᱱᱚᱜᱼᱟ? ᱵᱟᱵᱟ ᱨᱮ, ᱫᱟᱯᱚᱴ ᱧᱮᱞ ᱛᱟᱭ ᱢᱮ, ᱵᱚᱞᱮ ᱫᱟᱹᱲ ᱛᱟᱵ ᱞᱮᱠᱷᱟᱱ᱾ ᱵᱚᱞᱮ ᱡᱤᱨᱤ ᱦᱚᱸᱧ ᱫᱚᱦᱚ ᱦᱚᱴᱚ ᱠᱟᱫᱮᱭᱟ ᱟᱨ ᱤᱧ ᱫᱚ ᱱᱤᱛᱚᱜ ᱫᱚ ᱨᱩᱣᱟᱹᱲ ᱠᱟᱹᱱᱟᱹᱧ᱾ ᱠᱟᱨᱚᱱ ᱦᱳᱥᱴᱮᱞ ᱥᱮᱫ ᱤᱧᱟᱹᱜ ᱦᱚᱸ ᱠᱟᱹᱢᱤ ᱠᱚ ᱢᱮᱱᱟᱜ ᱛᱤᱧᱟᱹ, ᱚᱱᱟ ᱦᱚᱛᱮᱡ ᱛᱮ᱾ ᱴᱷᱤᱠ ᱜᱮᱭᱟ, ᱛᱟᱦᱞᱮ ᱪᱚᱞᱚ ᱨᱩᱣᱟᱹᱲ ᱦᱩᱭ ᱞᱮᱱ ᱜᱮ ᱟᱨ ᱮᱠᱟᱞᱛᱮ ᱨᱩᱢ ᱨᱮ ᱪᱟᱞᱟᱣ ᱛᱮ ᱧᱟᱯᱟᱢ ᱦᱩᱭᱩᱜᱼᱟ᱾ ᱱᱤᱭᱟᱹ ᱵᱮᱲᱟ ᱫᱚ ᱤᱧ ᱨᱩᱣᱟᱹᱲ ᱦᱩᱭ ᱞᱮᱱ ᱜᱮ ᱨᱩᱢ᱾ ᱟᱨ ᱚᱱᱟ ᱥᱟᱭᱠᱮᱞ ᱛᱮ ᱟᱹᱰᱤ ᱥᱟᱺᱜᱤᱧ ᱦᱟᱸᱜ ᱪᱟᱞᱟᱣ ᱤᱫᱤ ᱞᱟᱜᱟᱣ ᱤᱧᱟᱹ, ᱢᱟᱱᱮ ᱛᱷᱚᱲᱟ ᱫᱚ ᱥᱟᱺᱜᱤᱧ ᱜᱮᱭᱟ᱾ ᱛᱚ ᱴᱷᱤᱠ ᱜᱮᱭᱟ, ᱯᱷᱟᱭᱱᱟᱞᱤ ᱜᱟᱛᱮ ᱨᱩᱢᱤᱧ ᱦᱮᱡ ᱮᱱᱟ᱾ ᱤᱧ ᱫᱚ ᱟᱹᱰᱤ ᱥᱯᱤᱰ ᱛᱤᱧ ᱦᱮᱡ ᱮᱱᱟ ᱮᱠᱫᱚᱢ, ᱢᱟᱱᱮ ᱚᱸᱰᱮ ᱵᱟᱡᱟᱣ ᱟᱠᱟᱱ ᱛᱟᱦᱮᱸᱫ, ᱟᱫᱷ ᱜᱷᱚᱱᱴᱟ ᱛᱤᱧ ᱦᱮᱡ ᱮᱱᱟ᱾ ᱟᱫᱷ ᱜᱷᱚᱱᱴᱟ ᱦᱚᱸ ᱵᱟᱝ ᱞᱟᱜᱟᱣ ᱠᱟᱫᱤᱧᱟ, 15 ᱢᱤᱱᱤᱴ ᱜᱟᱱ ᱛᱤᱧ ᱦᱮᱡ ᱮᱱᱟ ᱵᱮᱥ᱾ ᱟᱨ ᱟᱹᱰᱤ ᱡᱳᱨ ᱩᱫᱽᱜᱟᱹᱨ ᱟᱹᱜᱩ ᱠᱤᱫᱤᱧᱟ, ᱚᱱᱟᱛᱮ ᱱᱚᱜᱼᱚᱭ ᱥᱳᱭᱮᱴᱟᱨ ᱠᱚ ᱡᱚᱛᱚᱧ ᱛᱩᱫ ᱠᱟᱜ ᱛᱮ ᱵᱟᱨᱭᱟ ᱥᱳᱭᱮᱴᱟᱨᱤᱧ ᱦᱚᱨᱚᱜ ᱠᱟᱜ ᱛᱟᱦᱮᱸᱧ᱾ ᱛᱚ ᱴᱷᱤᱠ ᱜᱮᱭᱟ, ᱛᱟᱦᱞᱮ ᱠᱚᱱᱴᱤᱱᱤᱭᱩ ᱨᱮ ᱛᱟᱦᱮᱱ ᱯᱮ, ᱪᱮᱫ ᱠᱚᱧ ᱪᱤᱠᱟᱹᱭᱮᱫᱟ ᱧᱮᱞ ᱤᱫᱤ ᱯᱮ᱾ ᱛᱚ ᱜᱟᱛᱮ ᱠᱚ, ᱱᱤᱛᱚᱜ ᱫᱚ, ᱛᱮᱦᱮᱧ ᱫᱚ ᱡᱮᱦᱮᱛᱩ ᱪᱷᱩᱴᱤ ᱠᱟᱱᱟ, ᱚᱱᱟᱛᱮ ᱠᱟᱹᱴᱤᱡ ᱨᱩᱢ ᱠᱚ ᱥᱟᱯᱷᱟ ᱥᱟᱹᱯᱷᱤ ᱞᱮ ᱦᱩᱭᱩᱜ ᱠᱟᱱᱟ᱾ ᱟᱨ ᱥᱟᱯᱷᱟ ᱥᱟᱹᱯᱷᱤ ᱵᱚᱞᱛᱮ ᱮᱠᱴᱩ ᱡᱤᱱᱤᱥ ᱠᱚ ᱦᱟᱱᱛᱮ ᱱᱟᱛᱮ ᱠᱟᱱᱟ, ᱚᱱᱟ ᱠᱚ ᱠᱟᱹᱴᱤᱡ ᱜᱩᱪᱷᱟᱹᱣ ᱠᱟᱜ ᱦᱩᱭᱩᱜᱼᱟ᱾ ᱚᱱᱟ ᱤᱭᱟᱹᱧ ᱪᱮᱧᱡᱽ ᱠᱮᱫ ᱛᱤᱧᱟᱹ, ᱵᱮᱰᱥᱤᱴ ᱤᱧ ᱪᱮᱧᱡᱽ ᱠᱮᱫ ᱛᱤᱧᱟᱹ, ᱠᱟᱨᱚᱱ ᱚᱱᱟ ᱫᱚ ᱠᱟᱪᱟᱣ ᱦᱩᱭᱩᱜᱼᱟ, ᱠᱟᱪᱟᱣ ᱞᱟᱹᱜᱤᱫ ᱥᱳᱭᱮᱴᱟᱨ ᱠᱚᱧ ᱠᱟᱪᱟᱣ ᱞᱟᱹᱜᱤᱫ᱾ ᱟᱨ ᱩᱫᱩᱜ ᱟᱯᱮ ᱠᱟᱹᱱᱟᱹᱧ ᱪᱮᱫ ᱠᱚᱧ ᱢᱟᱱᱮ ᱪᱤᱠᱟᱹᱭ ᱞᱟᱹᱜᱤᱫ ᱤᱧ ᱛᱮᱦᱮᱧᱚᱜ᱾ ᱚᱱᱟ ᱠᱚ ᱠᱟᱪᱟᱣ ᱦᱩᱭᱩᱜᱼᱟ᱾ ᱚᱱᱟ ᱠᱚᱧ ᱠᱟᱪᱟᱣ ᱞᱟᱹᱜᱤᱫ ᱤᱧ᱾ ᱟᱨ ᱨᱩᱢ ᱠᱟᱹᱴᱤᱡ ᱡᱚᱜ ᱟᱹᱧ ᱛᱮᱦᱮᱧ ᱫᱚ, ᱟᱹᱰᱤ ᱢᱟᱱᱮ ᱵᱟᱝ ᱡᱚᱜ ᱞᱟᱜᱟᱜᱼᱟ᱾ ᱟᱨ ᱚᱱᱟ ᱵᱟᱹᱞᱤᱥ ᱠᱟᱹᱴᱤᱡ ᱥᱤᱛᱩᱝ ᱨᱤᱧ ᱮᱢᱟ, ᱫᱚᱢᱮ ᱫᱚ ᱵᱟᱭ ᱥᱤᱛᱩᱝ ᱠᱟᱫᱟ᱾ ᱛᱟᱨᱯᱚᱨᱮ ᱚᱱᱟ ᱨᱮ ᱡᱟᱦᱟᱸ ᱡᱟᱢᱟ ᱠᱚ ᱢᱮᱱᱟᱜ ᱛᱤᱧᱟᱹ, ᱵᱷᱟᱹᱵᱤᱭᱫᱟᱹᱧ ᱱᱚᱣᱟ ᱡᱟᱢᱟ ᱠᱚᱫᱚ ᱚᱸᱰᱮ ᱵᱟᱵᱮᱨᱤᱧ ᱴᱟᱸᱜᱟᱣ ᱠᱟᱹᱫᱟᱹᱧ, ᱚᱱᱮ ᱚᱸᱰᱮ, ᱚᱱᱟ ᱡᱟᱱᱟᱞᱟ ᱨᱮᱱᱟᱜ ᱚᱸᱰᱮ, ᱟᱨ ᱚᱸᱰᱮ ᱪᱮᱛᱟᱱ ᱨᱮ ᱚᱱᱮ ᱚᱸᱰᱮ ᱚᱱᱠᱟ ᱵᱟᱵᱮᱨᱤᱧ ᱴᱟᱸᱜᱟᱣ ᱠᱟᱫᱟ᱾ ᱟᱨ ᱚᱸᱰᱮᱧ, ᱪᱮᱫ ᱠᱚ ᱞᱟᱹᱭᱟ, ᱚᱱᱟ ᱵᱟᱵᱮᱨ ᱚᱱᱮ ᱚᱸᱰᱮᱧ ᱟᱠᱟ ᱠᱟᱜ ᱞᱟᱹᱜᱤᱫ ᱤᱧ, ᱠᱟᱨᱚᱱ ᱱᱚᱰᱮ ᱫᱚ ᱮᱸᱰᱮᱠᱷᱟᱱ ᱛᱟᱦᱞᱮ ᱡᱟᱦᱟᱱᱟᱜ ᱜᱮ ᱮᱴᱟᱜᱟᱜ ᱚᱱᱱᱚ ᱠᱤᱪᱷᱩ ᱫᱚᱦᱚ ᱜᱟᱱᱚᱜ ᱛᱤᱧᱟᱹ, ᱚᱱᱟ ᱦᱚᱛᱮᱡ ᱛᱮ᱾ ᱟᱨ ᱚᱱᱠᱟᱱᱟᱜ ᱫᱚ ᱛᱮᱦᱮᱧ ᱫᱚ ᱟᱫᱚ ᱪᱮᱫ ᱦᱚᱸ ᱚᱱᱠᱟ ᱠᱟᱹᱢᱤ ᱵᱟᱹᱱᱩᱜᱼᱟ, ᱟᱨ ᱛᱩᱯᱩ ᱵᱟᱲᱟ ᱦᱩᱭᱩᱜᱼᱟ᱾ ᱟᱨ ᱪᱤᱱᱛᱟᱹᱭᱫᱟᱹᱧ ᱡᱮ ᱵᱚᱦᱚᱜ ᱫᱚ ᱛᱮᱦᱮᱧ ᱫᱚ ᱵᱟᱹᱧ ᱥᱟᱯᱷᱟᱭᱟ, ᱮᱴᱟᱜ ᱫᱤᱱᱤᱧ ᱥᱟᱯᱷᱟᱭᱟ᱾ ᱛᱚ ᱴᱷᱤᱠ ᱜᱮᱭᱟ, ᱛᱟᱦᱞᱮ ᱪᱚᱞᱚ ᱟᱜᱮ ᱠᱟᱪᱟ ᱵᱟᱲᱟ ᱛᱮ ᱦᱩᱭ ᱞᱮᱱ ᱜᱮ, ᱠᱟᱨᱚᱱ ᱥᱤᱛᱩᱝ ᱵᱟᱠᱷᱟᱱ ᱪᱟᱵᱟ ᱞᱮᱱᱠᱷᱟᱱ ᱫᱚ ᱵᱟᱝ ᱨᱚᱦᱚᱲᱚᱜ ᱛᱤᱧᱟᱹ ᱡᱤᱱᱤᱥ ᱠᱚ ᱦᱟᱸᱜ᱾ ᱜᱟᱛᱮ ᱠᱚ, ᱡᱟᱢᱟ ᱠᱚ ᱡᱚᱛᱚ, ᱵᱮᱰᱥᱤᱴ ᱠᱚ ᱡᱚᱛᱚ ᱠᱟᱪᱟᱣ ᱦᱩᱭᱮᱱ ᱛᱤᱧᱟᱹ, ᱛᱟᱥᱮ ᱚᱰᱚᱠ ᱠᱤᱫᱟᱹᱧ᱾ ᱟᱨ ᱵᱟᱵᱮᱨ ᱫᱚ ᱢᱟᱱᱮ ᱡᱟᱦᱟᱸ ᱠᱚᱨᱮ ᱞᱮ ᱛᱟᱥᱮ ᱚᱱᱟ ᱩᱴᱷᱟᱹᱱ ᱞᱮᱠᱟ ᱢᱮᱱᱟᱜᱼᱟ, ᱚᱸᱰᱮ ᱫᱚ ᱯᱩᱨᱟᱹ ᱯᱮᱨᱮᱡ ᱪᱟᱵᱟ ᱟᱠᱟᱱᱟ᱾ ᱛᱚ ᱦᱟᱸᱰᱮ ᱱᱟᱰᱮ, ᱦᱟᱸᱰᱮ ᱱᱟᱰᱮ ᱯᱷᱟᱸᱠᱟ ᱯᱷᱟᱸᱠᱟ ᱛᱮ ᱛᱟᱥᱮ ᱦᱩᱭ ᱠᱟᱱᱟ᱾ ᱟᱨ ᱢᱟᱱᱮ ᱵᱤᱞᱰᱤᱝ ᱛᱟᱞᱟᱨᱮ ᱯᱷᱟᱸᱠᱟ ᱜᱮᱭᱟ, ᱛᱚ ᱟᱫᱚ ᱩᱱᱟᱹᱜ ᱵᱷᱟᱜᱮ ᱴᱷᱤᱠ ᱥᱤᱛᱩᱝ ᱵᱟᱭ ᱦᱤᱡᱩᱜ ᱜᱮᱭᱟ ᱱᱮᱛᱟᱨ ᱫᱤᱱ ᱫᱚ᱾ ᱥᱤᱛᱩᱝ ᱫᱤᱱ ᱫᱚ ᱛᱚᱵᱩ ᱧᱟᱢ ᱛᱟᱦᱮᱸᱫ, ᱱᱮᱛᱟᱨ ᱫᱤᱱ ᱫᱚ ᱵᱟᱭ ᱧᱟᱢᱟ᱾ ᱛᱚ ᱦᱟᱸᱰᱮ ᱱᱟᱰᱮ, ᱦᱟᱸᱰᱮ ᱱᱟᱰᱮ ᱛᱟᱥᱮ ᱦᱩᱭᱱᱟ, ᱵᱟᱹᱧ ᱵᱟᱲᱟᱭᱟ ᱨᱚᱦᱚᱲᱚᱜ ᱛᱤᱧᱟᱹ ᱥᱮ ᱵᱟᱝ᱾ ᱛᱚ ᱴᱷᱤᱠ ᱜᱮᱭᱟ, ᱪᱚᱞᱚ ᱱᱤᱛᱚᱜ ᱫᱚ ᱡᱚᱜ ᱵᱟᱲᱟᱭ ᱦᱩᱭ ᱞᱮᱱ ᱠᱟᱹᱴᱤᱡ, ᱨᱩᱢᱤᱧ ᱡᱚᱜ ᱞᱮᱜᱤᱧ, ᱠᱟᱨᱚᱱ ᱛᱮᱦᱮᱧ ᱪᱷᱩᱴᱤ ᱢᱮᱱᱟᱜᱼᱟ ᱡᱮᱦᱮᱛᱩ, ᱮᱢᱱᱤ ᱫᱤᱱ ᱨᱮᱢᱟ ᱛᱚ ᱡᱚᱜ ᱨᱮᱱᱟᱜ ᱥᱚᱢᱚᱭ ᱵᱟᱝ ᱧᱟᱢᱚᱜᱼᱟ᱾ ᱛᱮᱦᱮᱧ ᱫᱚ ᱠᱟᱹᱴᱤᱡ ᱪᱷᱩᱴᱤ ᱜᱮᱭᱟ, ᱛᱚ ᱛᱮᱦᱮᱧ ᱫᱚ ᱡᱚᱜ ᱦᱩᱭ ᱞᱮᱱ ᱜᱮ᱾ ᱡᱚᱛᱚ ᱦᱩᱭᱱᱟ, ᱟᱨ ᱱᱤᱛᱚᱜ ᱫᱚ ᱛᱩᱯᱩᱱ ᱪᱟᱞᱟᱣ ᱦᱩᱭᱩᱜᱼᱟ, ᱛᱩᱯᱩᱱᱤᱧ ᱪᱟᱞᱟᱣ ᱦᱮᱡ ᱞᱮᱱ ᱜᱮ᱾ ᱛᱩᱯᱩ ᱪᱟᱞᱟᱣ ᱠᱟᱛᱮ, ᱦᱮᱡ ᱠᱟᱛᱮ ᱦᱟᱸᱜ ᱤᱭᱟᱹ ᱠᱚ, ᱡᱟᱢᱟ ᱠᱚ ᱞᱟᱹᱴᱩᱢ ᱠᱟᱛᱮ ᱤᱧ ᱩᱱᱤᱧ ᱨᱟᱠᱟᱵᱟ᱾ ᱱᱤᱛᱚᱜ ᱫᱚ ᱵᱟᱹᱧ ᱨᱟᱠᱟᱵᱟ᱾ ᱛᱚ ᱴᱷᱤᱠ ᱜᱮᱭᱟ, ᱛᱟᱦᱚᱞᱮ ᱤᱧ ᱫᱚ ᱛᱩᱯᱩᱧ ᱪᱟᱞᱟᱣ ᱞᱮᱱ ᱜᱮ᱾ ᱛᱚ ᱜᱟᱛᱮ ᱠᱚ, ᱛᱩᱯᱩ ᱵᱟᱲᱟ ᱦᱩᱭᱱᱟ, ᱛᱩᱯᱩ ᱵᱟᱲᱟ ᱠᱟᱛᱮ ᱢᱩᱲᱤ ᱡᱚᱢ ᱦᱩᱭᱱᱟ᱾ ᱟᱨ ᱪᱮᱫ ᱠᱚ ᱞᱟᱹᱭᱟ, ᱛᱩᱯᱩ ᱠᱟᱛᱮ ᱤᱧ ᱯᱨᱚᱛᱤᱫᱤᱱ ᱢᱟᱱᱮ ᱫᱷᱩᱯᱤᱧ ᱫᱷᱚᱨᱟᱣᱟ, ᱢᱤᱫᱴᱮᱱ ᱥᱚᱨᱚᱥᱚᱛᱤ ᱵᱚᱸᱜᱟ ᱢᱮᱱᱟᱭ ᱛᱤᱧᱟ, ᱳᱭ ᱛᱚᱨᱟ᱾ ᱛᱚ ᱩᱱᱤ ᱫᱷᱩᱯᱤᱧ ᱫᱷᱚᱨᱟᱣᱟᱭᱟ᱾ ᱟᱨ ᱮᱠᱪᱩᱭᱮᱞᱤ ᱫᱷᱩᱯ ᱫᱷᱚᱨᱟᱣ ᱞᱮᱠᱷᱟᱱ ᱫᱚ ᱥᱮ ᱢᱟᱱᱮ ᱢᱤᱫᱴᱟᱝ ᱚᱫᱽᱵᱷᱩᱛ ᱢᱤᱫᱴᱟᱝ ᱢᱚᱱᱮᱨᱮ ᱥᱟᱱᱛᱤᱧ ᱟᱹᱭᱠᱟᱹᱣᱟ ᱤᱧ᱾ ᱢᱟᱱᱮ ᱡᱟᱦᱟᱸ ᱛᱤᱱᱟᱹᱜ ᱴᱮᱱᱥᱚᱱ ᱤᱧ ᱛᱟᱦᱮᱱ ᱢᱟ, ᱡᱟᱦᱟᱸ ᱛᱤᱱᱟᱹᱜ ᱯᱨᱚᱵᱞᱮᱢ ᱨᱮ ᱛᱟᱦᱮᱱ ᱢᱟ, ᱡᱟᱦᱟᱸ ᱛᱤᱱᱟᱹᱜ ᱦᱤᱱᱟᱹ ᱱᱤᱭᱟᱹ ᱪᱤᱱᱛᱟᱹᱭ ᱢᱟ, ᱡᱩᱫᱤ ᱫᱷᱩᱯᱤᱧ ᱫᱷᱚᱨᱟᱣᱟ ᱛᱩᱯᱩ ᱵᱟᱲᱟ ᱠᱟᱛᱮ, ᱢᱟᱱᱮ ᱚᱱᱟ ᱫᱚᱧ ᱦᱮᱣᱟ ᱠᱟᱱᱟ ᱡᱮ ᱛᱩᱯᱩ ᱠᱟᱛᱮ ᱫᱷᱩᱯᱤᱧ ᱫᱷᱚᱨᱟᱣᱟ᱾ ᱦᱮᱸ, ᱱᱚᱣᱟ ᱫᱚ ᱴᱷᱤᱠ ᱡᱮ ᱦᱳᱥᱴᱮᱞ ᱨᱮᱜᱮ ᱱᱚᱝᱠᱟ ᱦᱩᱭᱩᱜᱼᱟ, ᱚᱲᱟᱜ ᱨᱮᱫᱚ ᱠᱷᱩᱵ ᱢᱟᱱᱮ ᱫᱷᱩᱯ ᱵᱟᱹᱧ ᱫᱷᱚᱨᱟᱣ ᱜᱮᱭᱟ ᱚᱲᱟᱜ ᱨᱮᱫᱚ, ᱛᱩᱯᱩ ᱵᱟᱲᱟ ᱠᱟᱛᱮ ᱫᱚ᱾ ᱠᱤᱱᱛᱩ ᱱᱚᱰᱮ ᱦᱳᱥᱴᱮᱞ ᱨᱮ ᱫᱷᱩᱯ ᱫᱷᱚᱨᱟᱣ ᱠᱟᱛᱮ ᱢᱟᱱᱮ ᱢᱤᱫᱴᱮᱱ ᱟᱹᱰᱤ ᱥᱟᱱᱛᱤᱧ ᱟᱹᱭᱠᱟᱹᱣᱟ, ᱚᱱᱟ ᱫᱷᱩᱯ ᱨᱮᱱᱟᱜ ᱥᱚ ᱛᱮ ᱮᱠᱫᱚᱢ ᱪᱮᱫ ᱤᱧ ᱞᱟᱹᱭᱟ, ᱯᱩᱨᱟᱹ ᱢᱚᱱᱮ ᱥᱟᱱᱛᱤ ᱪᱟᱵᱟᱜ ᱛᱤᱧᱟᱹ᱾ ᱛᱚ ᱚᱱᱟ ᱦᱚᱛᱮᱡ ᱛᱮ, ᱟᱨ ᱟᱞᱮ ᱡᱚᱛᱚ ᱦᱚᱲ ᱜᱮ ᱱᱚᱝᱠᱟ ᱱᱚᱰᱮ ᱚᱢᱤᱛᱟ, ᱡᱮᱨᱤᱨᱤ, ᱠᱚᱱᱤᱠᱟ, ᱟᱞᱮ ᱡᱚᱛᱚ ᱦᱚᱲ ᱜᱮ ᱱᱚᱝᱠᱟ ᱫᱷᱩᱯ ᱞᱮ ᱫᱷᱚᱨᱟᱣ ᱜᱮᱭᱟᱞᱮ᱾ ᱛᱚ ᱟᱨ 1:30 ᱜᱟᱱ ᱵᱟᱡᱟᱣ ᱞᱮᱱᱜᱮ, 1:30 2ᱴᱟ ᱜᱟᱱ ᱵᱟᱡᱟᱣ ᱠᱟᱛᱮ ᱡᱚᱢ ᱪᱟᱞᱟᱜ ᱦᱩᱭᱩᱜᱼᱟ ᱛᱮᱦᱮᱧ ᱫᱚ᱾ ᱟᱨ ᱚᱢᱤᱛᱟ ᱫᱚ ᱞᱟᱭᱵᱨᱮᱨᱤ ᱪᱟᱞᱟᱣ ᱠᱟᱱᱟᱭ, ᱞᱟᱭᱵᱨᱮᱨᱤ ᱪᱟᱞᱟᱣ ᱠᱟᱱᱟᱭ ᱩᱱᱤ ᱫᱚ᱾ ᱤᱧᱟᱹᱜ ᱫᱚ ᱞᱟᱭᱵᱨᱮᱨᱤ ᱠᱟᱨᱰ ᱢᱟ ᱚᱲᱟᱜ ᱨᱤᱧ ᱦᱤᱲᱤᱧ ᱦᱚᱴᱚ ᱟᱠᱟᱫ ᱟᱹᱧ, ᱢᱳᱵᱟᱭᱤᱞ ᱠᱟᱵᱷᱟᱨ ᱨᱮ ᱛᱟᱦᱮᱸ ᱠᱟᱱᱟ ᱟᱨ ᱚᱱᱟᱨᱮ, ᱚᱱᱟᱜᱮ ᱵᱟᱹᱧ ᱟᱹᱜᱩ ᱠᱟᱫᱟ, ᱟᱫᱚᱧ ᱦᱤᱲᱤᱧ ᱦᱚᱴᱚ ᱠᱟᱫᱟ᱾ ᱛᱚ ᱱᱮᱠᱥᱴ ᱴᱟᱭᱤᱢ ᱡᱚᱠᱷᱚᱱ ᱦᱟᱸᱜ ᱚᱲᱟᱜ ᱤᱧ ᱪᱟᱞᱟᱜ ᱟᱹᱧ ᱦᱟᱸᱜ, ᱩᱱ ᱡᱚᱠᱷᱚᱱ ᱤᱧ ᱟᱹᱜᱩ ᱛᱚᱨᱟᱭᱟ᱾ ᱛᱚ ᱚᱱᱟᱛᱮ ᱤᱧᱟᱹᱜ ᱞᱟᱭᱵᱨᱮᱨᱤ ᱪᱟᱞᱟᱜ ᱢᱟ ᱵᱟᱝ ᱦᱩᱭᱩᱜ ᱠᱟᱱ ᱛᱤᱧᱟᱹ᱾ ᱟᱨ ᱪᱮᱫ ᱤᱧ ᱞᱟᱹᱭᱟ, ᱠᱤᱪᱷᱩ ᱠᱚᱨᱟᱨ ᱵᱟᱹᱱᱩᱜᱼᱟ ᱱᱤᱛᱚᱜ ᱫᱚ, ᱩᱱ ᱥᱟᱺᱜᱤᱧ ᱠᱷᱚᱱᱟᱜ ᱱᱤᱛᱚᱜ ᱞᱟᱭᱵᱨᱮᱨᱤ ᱠᱟᱨᱰ ᱟᱹᱜᱩ ᱦᱚᱸ ᱥᱚᱢᱵᱷᱚᱵ ᱵᱟᱝ ᱠᱟᱱᱟ᱾ ᱛᱚ ᱡᱟᱠ ᱜᱮ, ᱡᱟᱦᱟᱱᱟᱜ ᱜᱮ ᱦᱩᱭ ᱦᱚᱪᱚᱜ ᱱᱟ, ᱤᱧ ᱫᱚ ᱱᱤᱛᱚᱜ ᱫᱚ ᱠᱟᱹᱴᱤᱡ ᱞᱟᱹᱭᱫᱟᱹᱧ, ᱛᱚ ᱚᱠᱚᱭ ᱮᱠᱞᱟ ᱜᱮ ᱨᱩᱢ ᱨᱮ ᱢᱤᱱᱟᱹᱧᱟ, ᱠᱳᱱᱳ ᱠᱚ ᱠᱟᱹᱴᱤᱡ ᱵᱟᱭᱨᱮ ᱥᱮᱫ ᱪᱟᱞᱟᱣ ᱟᱠᱟᱱᱟ, ᱛᱚ ᱫᱩᱲᱩᱵ ᱠᱟᱹᱱᱟᱹᱧ ᱮᱠᱞᱟ ᱜᱮ, ᱛᱩᱯᱩ ᱵᱟᱲᱟ ᱠᱟᱛᱮ, ᱡᱚᱢ ᱵᱟᱲᱟ ᱠᱟᱛᱮ᱾ ᱛᱚ ᱴᱷᱤᱠ ᱜᱮᱭᱟ ᱛᱟᱦᱚᱞᱮ, ᱪᱚᱞᱚ, ᱮᱠᱟᱞ ᱛᱮ ᱡᱚᱠᱷᱚᱱ ᱫᱟᱠᱟ ᱡᱚᱢ ᱪᱟᱞᱟᱜ ᱦᱩᱭᱩᱜᱼᱟ, ᱩᱱ ᱡᱚᱠᱷᱚᱱ ᱧᱟᱯᱟᱢ ᱦᱩᱭᱩᱜᱼᱟ᱾ ᱚᱸᱰᱮ ᱡᱟᱢᱟᱧ ᱫᱚᱦᱚ ᱠᱟᱫᱟ, ᱚᱱᱠᱟ ᱜᱤᱧ ᱵᱟᱜᱟᱣ ᱠᱟᱫᱟ᱾ ᱟᱨ ᱦᱟᱸᱰᱮ ᱪᱮᱛᱟᱱ ᱨᱮᱱᱟᱜ ᱛᱚᱞ ᱨᱮᱫᱚ ᱡᱟᱢᱟ ᱵᱟᱹᱧ ᱫᱚᱦᱚ ᱠᱟᱫᱟ, ᱠᱟᱨᱚᱱ ᱩᱱᱟᱹᱜ ᱜᱟᱱ ᱡᱟᱢᱟ ᱵᱟᱹᱧ ᱩᱰᱩᱠ ᱠᱟᱜ ᱛᱤᱧᱟᱹ, ᱡᱚᱛᱚ ᱵᱮᱜᱽ ᱨᱮᱜᱮᱧ ᱫᱚᱦᱚ ᱠᱟᱫᱟ᱾ ᱡᱟᱦᱟᱸ ᱠᱚ ᱦᱚᱨᱚᱜ ᱵᱟᱲᱟᱭᱟᱹᱧ, ᱚᱱᱟ ᱠᱚᱜᱮᱧ ᱩᱰᱩᱠ ᱟᱠᱟᱫᱟ ᱟᱯᱟᱛᱚᱛᱚ᱾ ᱟᱨ ᱚᱱᱟ ᱫᱷᱟᱨᱮ ᱫᱚ ᱚᱱᱠᱟ ᱵᱳᱭ ᱠᱚᱧ ᱫᱚᱦᱚ ᱠᱟᱫᱟ, ᱵᱳᱭ ᱚᱸᱰᱮ, ᱛᱟᱨᱯᱚᱨᱮ ᱚᱸᱰᱮ ᱞᱟᱛᱟᱨ ᱨᱮᱢᱟ ᱵᱚᱸᱜᱟ ᱠᱚ, ᱥᱟᱡᱩᱜᱩᱡᱩ ᱨᱮᱱᱟᱜ ᱡᱤᱱᱤᱥ ᱠᱚ ᱢᱮᱱᱟᱜᱼᱟ᱾ ᱚᱱᱟᱴᱟᱜ ᱯᱷᱟᱹᱛᱤᱭᱟᱹᱜ ᱨᱮᱫᱚ, ᱚᱱᱟ ᱯᱷᱟᱹᱛᱤᱭᱟᱹᱜ ᱨᱮᱫᱚ ᱥᱟᱡᱩᱜᱩᱡᱩ ᱨᱮᱱᱟᱜ ᱡᱤᱱᱤᱥ ᱠᱚ ᱢᱮᱱᱟᱜᱼᱟ᱾ ᱟᱨ ᱦᱟᱱᱮ ᱪᱮᱛᱟᱱ ᱨᱮ ᱠᱤᱪᱷᱩ ᱡᱤᱱᱤᱥ ᱠᱚ ᱢᱮᱱᱟᱜᱼᱟ, ᱚᱱᱟ ᱪᱮᱛᱟᱱ ᱨᱮ ᱚᱸᱰᱮ ᱥᱟᱡᱩᱜᱩᱡᱩ ᱨᱮᱱᱟᱜ ᱡᱤᱱᱤᱥ ᱠᱚ᱾ ᱛᱟᱨᱯᱚᱨᱮ ᱩᱱᱤ ᱢᱤᱫᱴᱮᱡ ᱦᱟᱹᱛᱤ ᱢᱮᱱᱟᱭ ᱛᱤᱧᱟ, ᱯᱚᱭᱥᱟᱧ ᱫᱚᱦᱚ ᱠᱟᱫᱟ᱾ ᱚᱱᱠᱟ ᱪᱮᱛᱟᱱ ᱨᱮ ᱚᱸᱰᱮ ᱢᱤᱫᱴᱮᱡ ᱵᱮᱜᱽ ᱛᱤᱧ, ᱚᱱᱮ ᱚᱸᱰᱮ ᱢᱤᱫᱴᱮᱡ ᱥᱟᱡᱩᱜᱩᱡᱩ ᱢᱮᱱᱟᱜ ᱛᱤᱧᱟ᱾ ᱤᱱᱠᱟᱹ ᱜᱤᱧ ᱵᱟᱜᱟᱣ ᱠᱟᱫᱟ ᱛᱮᱦᱮᱧ᱾ ᱟᱨ ᱵᱮᱰ ᱢᱟᱧ ᱞᱟᱹᱭ ᱠᱟᱜ ᱯᱮ, ᱱᱚᱜᱼᱚᱭ ᱱᱚᱣᱟᱧ ᱤᱭᱟᱹ ᱠᱟᱹᱫᱟᱹᱧ, ᱮᱴᱟᱜᱟᱜ ᱵᱮᱰᱥᱤᱴ ᱤᱧ ᱟᱴᱮᱫ ᱠᱟᱫᱟ᱾ ᱛᱚ ᱴᱷᱤᱠ ᱜᱮᱭᱟ᱾ ᱪᱮᱫ ᱧᱮᱞᱚᱜ ᱠᱟᱱᱟ ᱨᱟᱱᱰᱤ ᱨᱟᱱᱰᱤ᱾ ᱡᱟᱠ ᱜᱮ, ᱱᱤᱛᱚᱜ ᱫᱚ ᱫᱟᱠᱟ ᱡᱚᱢ ᱪᱟᱞᱟᱜ ᱦᱩᱭᱩᱜ ᱠᱟᱱᱟ᱾ ᱚᱢᱤᱛᱟ ᱛᱟᱠᱚ ᱫᱚ ᱩᱱᱠᱤᱱ ᱫᱚ ᱞᱟᱭᱵᱨᱮᱨᱤ ᱠᱷᱚᱱᱟᱜ ᱰᱟᱭᱨᱮᱠᱴ ᱚᱸᱰᱮ ᱫᱟᱠᱟ ᱡᱚᱢ ᱠᱤᱱ ᱦᱤᱡᱩᱜ ᱠᱟᱱᱟ ᱠᱤᱱ᱾ ᱟᱨ ᱯᱷᱳᱱ ᱟᱹᱫᱤᱧ ᱛᱟᱦᱮᱸᱜᱼᱟ ᱡᱮ ᱦᱤᱡᱩᱜ ᱢᱮ ᱱᱚᱰᱮ ᱵᱤᱥᱥᱚᱵᱷᱟᱨᱚᱛᱤ ᱠᱮᱱᱴᱤᱱ ᱨᱮ, ᱱᱚᱰᱮ ᱞᱮ ᱡᱚᱢᱟᱞᱮ ᱛᱮᱦᱮᱧ ᱫᱚ᱾ ᱫᱤᱫᱤ ᱛᱟᱠᱚ ᱚᱸᱰᱮ ᱚᱠᱚᱭ ᱥᱚᱠᱩᱱᱛᱚᱞᱟ ᱫᱤ ᱟᱨ ᱢᱤᱫᱴᱮᱡ ᱚᱠᱚᱭᱴᱟᱜ ᱫᱤᱫᱤ ᱪᱚᱝ ᱵᱮᱥ ᱢᱮᱱᱟᱭᱟ, ᱚᱱᱟ ᱦᱚᱛᱮᱡ ᱛᱮ ᱚᱸᱰᱮ ᱞᱮ ᱡᱚᱢᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ᱾ ᱛᱚ ᱜᱟᱛᱮ ᱠᱚ, ᱯᱷᱟᱭᱱᱟᱞᱤ ᱡᱚᱢ ᱦᱩᱭ ᱠᱟᱱ ᱛᱤᱧᱟ ᱟᱨ ᱡᱚᱢ ᱠᱟᱛᱮ ᱦᱚᱸᱜᱼᱚᱭ ᱱᱤᱛᱚᱜ ᱫᱚ ᱥᱟᱭᱠᱮᱞ ᱛᱤᱧ ᱪᱟᱞᱟᱜ ᱠᱟᱹᱱᱟᱹᱧ᱾ ᱦᱳᱥᱴᱮᱞ ᱤᱧ ᱦᱮᱡ ᱮᱱᱟ ᱟᱨᱠᱤ, ᱦᱤᱡᱩᱜ ᱠᱟᱹᱱᱟᱹᱧ, ᱵᱚᱞᱚᱜ ᱠᱟᱹᱱᱟᱹᱧ᱾ ᱟᱨ ᱚᱸᱰᱮ ᱫᱚᱢᱮ ᱵᱷᱤᱲ ᱛᱟᱦᱮᱸ ᱠᱟᱱᱟ, ᱚᱱᱟ ᱦᱚᱛᱮᱡ ᱛᱮ, ᱟᱨ ᱚᱢᱤᱛ ᱛᱟᱞᱮ ᱫᱚᱢᱮ ᱞᱮ ᱜᱚᱞᱯᱚᱭᱮᱫ ᱛᱟᱦᱮᱸ, ᱚᱱᱟ ᱦᱚᱛᱮᱡ ᱛᱮ ᱟᱫᱚ ᱠᱞᱤᱯᱥ ᱵᱟᱹᱧ ᱦᱟᱛᱟᱣ ᱞᱮᱫᱟ᱾ ᱦᱳᱥᱴᱮᱞ ᱤᱭᱟᱹ ᱞᱮᱱ ᱜᱤᱧ, ᱵᱚᱞᱚ ᱞᱮᱱ ᱜᱤᱧ ᱵᱷᱤᱛᱨᱤ ᱥᱮᱫ᱾ ᱛᱚ ᱜᱟᱛᱮ ᱠᱚ, ᱨᱩᱢᱤᱧ ᱦᱮᱡ ᱮᱱᱟ ᱟᱨ ᱱᱤᱛᱚᱜ ᱫᱚ ᱠᱟᱹᱴᱤᱡ ᱯᱟᱲᱦᱟᱣ ᱵᱟᱲᱟ ᱞᱟᱹᱜᱤᱫ ᱤᱧ, ᱠᱟᱨᱚᱱ ᱚᱢᱤᱛᱟ ᱩᱱᱤ ᱯᱟᱲᱦᱟᱜ ᱠᱟᱱᱟᱭ, ᱩᱱᱤ ᱡᱚᱛᱚ ᱦᱚᱲ ᱯᱟᱲᱦᱟᱣ ᱪᱟᱵᱟᱭᱮᱫᱟᱭ, ᱤᱧ ᱫᱚ ᱛᱤᱥᱤᱧ ᱯᱟᱲᱦᱟᱜᱼᱟ? ᱪᱮᱫ ᱮᱢ ᱞᱟᱹᱭᱫᱟ ᱠᱳᱱᱳ? ᱪᱮᱫ ᱮᱢ ᱪᱤᱪᱤᱭᱮᱫᱟ? ᱤᱧ ᱯᱟᱲᱦᱟᱜ ᱠᱟᱱ ᱛᱟᱦᱮᱱᱟ᱾ ᱯᱟᱲᱦᱟᱜ ᱯᱮ ᱟᱯᱮ ᱫᱚ, ᱠᱟᱹᱴᱤᱡ ᱪᱟᱞᱟᱝ ᱯᱟᱲᱦᱟᱣ ᱛᱮᱜᱮ ᱫᱤᱥᱟᱹ ᱛᱟᱦᱮᱱ ᱛᱟᱯᱮ, ᱤᱧ ᱫᱚ ᱵᱟᱝ᱾ ᱯᱟᱲᱦᱟᱣ ᱜᱤᱧ ᱵᱩᱡᱷᱟᱹᱣᱟ᱾ ᱤᱧ ᱫᱚ ᱵᱟᱝ ᱫᱤᱥᱟᱹ ᱵᱟᱝ ᱛᱟᱦᱮᱱ ᱛᱤᱧᱟᱹ ᱵᱷᱟᱹᱭ᱾ ᱪᱷᱤ, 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 ᱪᱷᱤ᱾ ᱤᱧ ᱫᱚ ᱟᱹᱰᱤ ᱠᱚ ᱯᱟᱲᱦᱟᱜ ᱞᱟᱜᱟᱣ ᱤᱧᱟ, ᱵᱟᱠᱷᱟᱱ ᱫᱚ ᱫᱤᱥᱟᱹ ᱵᱟᱝ ᱛᱟᱦᱮᱱ ᱛᱤᱧᱟᱹ᱾ ᱟᱨ ᱠᱟᱹᱴᱤᱡ ᱠᱟᱹᱴᱤᱡ ᱯᱟᱲᱦᱟᱣ ᱛᱮᱫᱚ ᱟᱯᱮ ᱞᱮᱠᱟ ᱫᱚ ᱵᱷᱟᱹᱭ᱾ ᱛᱚ ᱴᱷᱤᱠ ᱜᱮᱭᱟ ᱛᱟᱦᱞᱮ, ᱪᱚᱞᱚ ᱵᱤᱠᱮᱞ ᱵᱮᱞᱟ ᱫᱚ ᱡᱟᱹᱱᱤᱡ ᱛᱮᱦᱮᱧ ᱫᱚ ᱚᱠᱟ ᱛᱮᱦᱚᱸ ᱵᱟᱹᱞᱤᱧ ᱪᱟᱞᱟᱜᱼᱟ ᱟᱹᱞᱤᱧ᱾ ᱟᱥᱟ ᱠᱚᱨᱤ, ᱟᱥᱟᱭᱮᱫ ᱟᱹᱧ ᱦᱳᱭᱛᱳ ᱚᱠᱟ ᱛᱮᱦᱚᱸ ᱵᱟᱹᱞᱤᱧ ᱪᱟᱞᱟᱜ ᱟᱹᱞᱤᱧ᱾ ᱟᱨ ᱡᱟᱹᱱᱤᱡ ᱠᱷᱟᱱ ᱡᱚᱢ ᱟᱹᱜᱩ ᱡᱩᱫᱤ ᱞᱤᱧ ᱪᱟᱞᱟᱜ ᱠᱷᱟᱱ ᱡᱚᱢ ᱟᱹᱜᱩ ᱞᱤᱧ ᱪᱟᱞᱟᱜ ᱟᱹᱞᱤᱧ᱾ ᱤᱱᱠᱟᱹ ᱠᱟᱛᱮ ᱜᱮ ᱛᱮᱦᱮᱧᱟᱜ ᱫᱤᱱ ᱫᱚ ᱠᱟᱴᱟᱜᱼᱟ᱾ ᱟᱨ ᱵᱩᱡᱽ ᱠᱮᱫ ᱜᱮᱭᱟ ᱯᱮ ᱪᱷᱩᱴᱤ ᱨᱮᱱᱟᱜ ᱫᱤᱱ ᱪᱮᱫ ᱠᱚᱧ ᱪᱤᱠᱟᱹᱭᱟ, ᱪᱮᱫ ᱠᱚ ᱵᱟᱝ᱾ ᱟᱨ ᱱᱚᱝᱠᱟ ᱠᱟᱛᱮ ᱜᱮ ᱦᱳᱭᱛᱳ ᱠᱟᱹᱡ ᱨᱩᱢ ᱠᱚ ᱯᱚᱨᱤᱥᱠᱟᱨ ᱴᱚᱨᱤᱥᱠᱟᱨ ᱡᱚᱜ ᱵᱟᱲᱟ ᱦᱩᱭᱩᱜᱼᱟ, ᱡᱤᱱᱤᱥ ᱠᱚ ᱛᱮᱦᱮᱧ ᱵᱟᱜᱟ ᱵᱟᱜᱤ ᱦᱩᱭᱩᱜᱼᱟ, ᱠᱟᱹᱴᱤᱡ ᱠᱟᱪᱟ ᱠᱟᱪᱤ ᱠᱚ ᱦᱩᱭᱩᱜᱼᱟ ᱛᱮᱦᱮᱧ ᱜᱮ, ᱥᱚᱱᱤᱵᱟᱨ ᱨᱚᱵᱤᱵᱟᱨ᱾ ᱤᱱᱟᱹ ᱠᱚᱜᱮ ᱪᱤᱠᱟᱹᱭ ᱦᱩᱭᱩᱜᱼᱟ ᱛᱮᱦᱮᱧ, ᱢᱟᱱᱮ ᱟᱨ ᱪᱷᱩᱴᱤ ᱫᱤᱱ ᱫᱚ ᱟᱨᱠᱤ, ᱮᱴᱟᱜᱟᱜ ᱪᱮᱫ ᱦᱚᱸ ᱵᱟᱝᱟ᱾ ᱛᱚ ᱟᱥᱟᱭᱟᱹᱧ ᱦᱚᱭᱛᱳ ᱱᱚᱣᱟ ᱵᱷᱤᱰᱤᱭᱳ ᱯᱮ ᱠᱩᱥᱤᱭᱟᱜᱼᱟ ᱯᱮ, ᱠᱩᱥᱤᱭᱟᱛᱤᱧᱟ ᱯᱮ, ᱥᱚᱨᱤ, ᱟᱥᱟᱭᱟᱹᱧ ᱦᱚᱭᱛᱳ ᱱᱚᱣᱟ ᱵᱷᱤᱰᱤᱭᱳ ᱯᱮ ᱠᱩᱥᱤᱭᱟᱛᱤᱧᱟ ᱯᱮ, ᱟᱨ ᱠᱩᱥᱤᱭᱟᱜ ᱠᱷᱟᱱ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱯᱮ ᱪᱷᱩᱴᱤ ᱠᱚᱨᱮᱱᱟᱜ ᱫᱤᱱ ᱠᱚᱨᱮ ᱪᱮᱫ ᱠᱚᱯᱮ ᱪᱤᱠᱟᱹᱭᱟᱯᱮ? ᱚᱱᱠᱟ ᱤᱧ ᱢᱟ ᱚᱲᱟᱜ ᱨᱮ ᱛᱟᱦᱮᱸ ᱞᱮᱱᱠᱷᱟᱱ ᱦᱚᱭᱛᱳ ᱮᱴᱟᱜᱟᱜ ᱡᱟᱦᱟᱱᱟᱜ ᱜᱮ ᱡᱟᱦᱟᱸ ᱪᱤᱠᱟᱹ ᱠᱟᱹᱢᱤ ᱦᱩᱭᱩᱜ ᱜᱮᱭᱟ, ᱠᱤᱱᱛᱩ ᱦᱳᱥᱴᱮᱞ ᱨᱮᱫᱚ ᱪᱮᱫ ᱮᱢ ᱪᱤᱠᱟᱹᱭᱟ? ᱚᱱᱟ ᱦᱚᱛᱮᱡ ᱛᱮ, ᱟᱨ ᱡᱟᱦᱟᱸᱭ ᱠᱚ ᱱᱚᱣᱟ ᱵᱷᱤᱰᱤᱭᱳ ᱢᱟᱱᱮ ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱮ ᱤᱧ ᱥᱟᱶ ᱨᱮ ᱛᱟᱦᱮᱱ ᱯᱮ᱾ ᱛᱚ ᱴᱷᱤᱠ ᱜᱮᱭᱟ, ᱱᱤᱭᱟᱹ ᱵᱮᱲᱟ ᱫᱚ ᱱᱤᱝᱠᱟᱹ ᱜᱮ, ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱷᱤᱰᱤᱭᱳ ᱟᱛᱮ᱾ ᱴᱟᱴᱟ᱾